ᱫᱮᱠᱷᱚ, ᱠᱷᱩᱥᱤ ᱛᱚ ᱫᱮᱠᱷᱚ ᱫᱚᱱᱚ ᱠᱟ᱾ ᱱᱚᱣᱟ ᱫᱚ ᱤᱧᱟᱹᱜ ᱤᱧᱡᱤᱱᱤᱭᱟᱨᱤᱝ ᱥᱴᱩᱰᱮᱱᱴ ᱟᱜ ᱫᱚᱨᱠᱟᱨ, ᱟᱢᱟᱜ ᱫᱚ ᱪᱮᱫ ᱫᱚᱨᱠᱟᱨ ᱢᱟᱥᱮ? ᱱᱚᱣᱟ ᱫᱚ ᱵᱷᱤᱰᱤᱭᱳ ᱮᱰᱤᱴᱤᱝ ᱵᱟᱠᱷᱨᱟ᱾ ᱤᱧᱡᱤᱱᱤᱭᱟᱨ ᱥᱴᱩᱰᱮᱱᱴ ᱫᱚ ᱚᱱᱟ ᱤᱭᱟᱹ ᱨᱮᱭᱟᱜ, ᱟᱵᱚ ᱡᱟᱦᱟᱸ ᱱᱚᱨᱢᱟᱞ ᱳᱞᱰ ᱮᱡᱽ ᱨᱮᱭᱟᱜ ᱢᱤᱫᱴᱟᱝ 30᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱠᱢᱚᱱ ᱦᱟᱸᱥᱫᱟ᱾ ᱟᱨ ᱤᱧ ᱴᱷᱮᱱ ᱛᱮᱦᱮᱧ ᱡᱟᱦᱟᱸ ᱵᱷᱤᱰᱤᱭᱳ ᱢᱮᱱᱟᱜᱼᱟ, ᱤᱧ ᱫᱚ ᱛᱤᱥ ᱦᱚᱸ ᱡᱟᱦᱟᱸ ᱯᱨᱚᱰᱟᱠᱴ ᱠᱚᱧ ᱠᱤᱨᱤᱧᱟ ᱵᱟᱹᱧ ᱟᱱᱵᱚᱠᱥᱤᱝ ᱟᱠᱟᱫᱼᱟ᱾ ᱵᱟᱨ ᱱᱤᱭᱟᱹ ᱫᱷᱟᱣ ᱠᱟᱹᱴᱤᱡ ᱢᱚᱱᱮ ᱠᱤᱧ ᱟᱱᱵᱚᱠᱥᱤᱝ ᱤᱧ᱾ ᱤᱧᱟᱹᱜ ᱟᱯᱷᱨᱤᱠᱟ ᱴᱨᱤᱯ ᱵᱟᱠᱷᱨᱟ ᱵᱟᱨᱭᱟ ᱯᱨᱚᱰᱟᱠᱴ ᱤᱧ ᱠᱤᱨᱤᱧ ᱟᱠᱟᱫᱟ᱾ ᱚᱱᱟ ᱢᱟᱲᱟᱝ ᱨᱮ ᱟᱯᱮ ᱡᱚᱛᱚ ᱦᱚᱲ ᱠᱚ ᱠᱟᱹᱴᱤᱡ ᱱᱚᱰᱮ ᱡᱟᱦᱟᱸ ᱦᱚᱲ ᱠᱚ ᱢᱮᱱᱟᱜ ᱠᱚᱣᱟ ᱩᱱᱠᱩ ᱥᱟᱞᱟᱜ ᱤᱧ ᱪᱤᱱᱦᱟᱹᱯ ᱦᱚᱪᱚ ᱯᱮᱭᱟ᱾ ᱟᱨ ᱱᱩᱠᱤᱱ ᱫᱚ ᱫᱤᱯᱚᱠ ᱥᱤᱝ ᱵᱟᱨᱤ, ᱟᱨ ᱱᱩᱠᱩ ᱫᱚ ᱦᱟᱹᱛᱤ, ᱜᱷᱳᱲᱟ, ᱪᱤᱞᱤ ᱠᱚ ᱢᱮᱱᱟᱜ ᱠᱚᱣᱟ, ᱱᱚᱣᱟ ᱜᱮᱢ ᱤᱧᱟᱹᱜ ᱞᱟᱭᱤᱯᱷ ᱨᱮ ᱛᱤᱥ ᱦᱚᱸ ᱵᱟᱹᱧ ᱠᱷᱮᱞ ᱟᱠᱟᱫᱼᱟ᱾ ᱪᱮᱫ ᱵᱚᱦᱚᱜ ᱨᱮ ᱵᱟᱭ ᱵᱚᱞᱚ ᱠᱟᱱᱟ ᱡᱮ ᱛᱤᱥ ᱦᱚᱸ ᱵᱟᱹᱧ ᱢᱩᱵᱷᱤ ᱟᱠᱟᱫᱼᱟ, ᱜᱮᱢ ᱯᱨᱚᱛᱤ ᱤᱧᱟᱹᱜ ᱤᱱᱴᱟᱨᱮᱥᱴ ᱵᱟᱹᱱᱩᱜ ᱟᱹᱱᱤᱡ᱾ ᱟᱨ ᱱᱩᱭᱟᱜ ᱧᱩᱛᱩᱢ ᱫᱚ ᱪᱮᱫ? ᱮᱱᱤ᱾ ᱮᱱᱤ᱾ ᱱᱩᱭᱟᱜ ᱧᱩᱛᱩᱢ ᱫᱚ ᱮᱱᱤ, ᱩᱱᱤ ᱥᱟᱞᱟᱜ ᱮᱱᱮᱡ ᱠᱟᱱᱟ᱾ ᱟᱨ ᱛᱮᱦᱮᱧ ᱡᱚᱠᱷᱚᱱ ᱤᱧ 1-2 ᱵᱟᱡᱮ ᱦᱮᱡ ᱮᱱᱟᱹᱧ ᱨᱩᱢ ᱛᱮ, 2 ᱵᱟᱡᱮ ᱥᱮ 3 ᱵᱟᱡᱮ, ᱟᱫᱚ ᱱᱚᱣᱟ ᱨᱩᱢ ᱨᱮ ᱞᱟᱭᱤᱴ ᱫᱚ ᱞᱮᱛᱟᱲ ᱜᱮ ᱚᱯᱷ ᱛᱟᱦᱮᱱᱟ᱾ ᱟᱨ ᱦᱮᱡ ᱠᱟᱛᱮ ᱧᱮᱞ ᱠᱮᱫ ᱧᱩᱛ ᱨᱮ ᱱᱚᱝᱠᱟ ᱫᱩᱲᱩᱵ ᱟᱠᱟᱱᱟ᱾ ᱫᱤᱯᱚᱠ ᱵᱷᱟᱭ ᱫᱚ ᱯᱟᱜᱽᱞᱟᱭᱮᱱᱟ ᱥᱮ ᱪᱮᱫ? ᱤᱧ ᱫᱚ ᱡᱚᱠᱷᱚᱱ ᱧᱮᱞ ᱠᱮᱫ ᱵᱚᱛᱚᱨ ᱮᱱᱟᱹᱧ, ᱪᱮᱫ ᱵᱚᱸᱜᱟ ᱠᱚ ᱵᱚᱸᱜᱟᱭᱮᱫᱼᱟ ᱥᱮ ᱪᱮᱫ ᱞᱮᱠᱟ᱾ ᱛᱟᱨᱯᱚᱨᱮ ᱧᱮᱞ ᱠᱮᱫ ᱚᱸᱰᱮ ᱪᱮᱥ ᱮᱱᱮᱡ ᱠᱟᱱᱟ᱾ ᱛᱟᱨᱯᱚᱨᱮ ᱱᱚᱝᱠᱟ ᱫᱚ ᱪᱮᱫᱟᱜ ᱪᱮᱥ ᱮᱢ ᱮᱱᱮᱡ ᱠᱟᱱᱟ? ᱛᱟᱨᱯᱚᱨᱮ ᱴᱷᱤᱠᱟᱹ ᱠᱮᱫ ᱞᱟᱹᱭ ᱠᱟᱱᱟ ᱤᱧᱟᱹᱜ ᱢᱳᱵᱟᱭᱤᱞ ᱨᱮᱭᱟᱜ ᱢᱚᱫᱟᱨ ᱵᱳᱨᱰ ᱛᱤᱧ ᱨᱟᱹᱯᱩᱫ ᱠᱷᱟᱨᱟᱯ ᱟᱠᱟᱱᱟ, ᱛᱚ ᱨᱤᱯᱮᱭᱟᱨ ᱤᱧ ᱮᱢ ᱟᱠᱟᱫᱟ᱾ ᱚ ᱦᱚ, ᱚᱱᱟ ᱯᱚᱨᱮ ᱴᱟᱭᱤᱢ ᱯᱟᱥ ᱞᱟᱹᱜᱤᱫ ᱱᱩᱭ ᱢᱮᱱᱟᱭᱟ᱾ ᱱᱩᱭ ᱥᱟᱞᱟᱜ ᱴᱟᱭᱤᱢ ᱯᱟᱥ ᱮᱜᱼᱟ᱾ ᱟᱨ ᱩᱱᱤ ᱞᱟᱸᱫᱟ ᱜᱮᱭᱟ ᱥᱮ᱾ ᱛᱟᱨᱯᱚᱨᱮ ᱟᱨᱦᱚᱸ ᱛᱮᱦᱮᱧ ᱟᱹᱭᱩᱵ ᱞᱮᱠᱟ ᱮᱱᱮᱡ ᱠᱟᱱ ᱛᱟᱦᱮᱸᱫ, ᱛᱚ ᱱᱚᱣᱟ ᱤᱧᱟᱹᱜ ᱢᱟᱨᱮ ᱯᱷᱳᱱ, ᱱᱚᱣᱟ ᱱᱟᱦᱟᱜ ᱱᱤᱛᱚᱜ ᱱᱟᱦᱟᱜ ᱤᱧ ᱮᱢᱟᱭᱟ ᱤᱭᱩᱡᱽ ᱦᱟᱛᱟᱲ ᱱᱟᱦᱟᱜ ᱢᱤᱫ ᱵᱟᱨ ᱫᱤᱱ, ᱛᱟᱨᱯᱚᱨᱮ ᱟᱡᱟᱜ ᱢᱳᱵᱟᱭᱤᱞ ᱱᱟᱦᱟᱜ ᱵᱮᱱᱟᱣ ᱟᱹᱜᱩᱭᱟᱞᱤᱧ᱾ ᱥᱳ ᱱᱤᱛᱚᱝ ᱫᱚ ᱱᱚᱣᱟ ᱵᱚᱱ ᱟᱱᱵᱚᱠᱥᱤᱝᱟ᱾ ᱱᱚᱣᱟ ᱫᱚ ᱤᱧᱟᱹᱜ ᱱᱟᱣᱟ ᱯᱷᱳᱱ, ᱟᱭᱯᱷᱳᱱ 12 ᱥᱤᱨᱤᱡᱽ ᱠᱟᱱᱟ᱾ ᱟᱨ ᱱᱚᱣᱟ ᱵᱷᱤᱛᱤᱨ ᱨᱮ ᱡᱟᱦᱟᱸ ᱞᱮᱠᱟ ᱠᱚᱵᱷᱟᱨ ᱢᱮᱱᱟᱜᱼᱟ, ᱟᱨ ᱱᱚᱣᱟ ᱫᱚ ᱯᱷᱳᱱ ᱠᱟᱱᱟ, ᱟᱨ ᱚᱱᱟ ᱠᱟᱱᱟ, ᱴᱷᱤᱠ ᱜᱮᱭᱟ, ᱱᱚᱣᱟ ᱫᱷᱟᱨᱮ ᱨᱮᱵᱚᱱ ᱫᱚᱦᱚ ᱠᱟᱜᱼᱟ᱾ ᱟᱨ ᱱᱚᱰᱮ ᱠᱤᱪᱷᱩ ᱜᱟᱱ ᱚᱱᱟ ᱠᱟᱜᱚᱡᱽ ᱯᱚᱛᱨᱚ ᱠᱚ ᱢᱮᱱᱟᱜᱼᱟ, ᱱᱚᱣᱟ ᱫᱚ ᱥᱤᱢ ᱥᱞᱚᱴ ᱤᱭᱟᱹ ᱵᱟᱠᱷᱨᱟ ᱯᱤᱱ ᱠᱟᱱᱟ᱾ ᱟᱨ ᱪᱮᱫ, ᱱᱚᱣᱟ ᱨᱮᱢᱟ ᱟᱭᱯᱷᱳᱱ ᱨᱮᱢᱟ ᱪᱮᱫ ᱦᱚᱸ ᱵᱟᱝ, ᱰᱟᱴᱟ ᱠᱮᱵᱚᱞ ᱞᱮ ᱮᱢᱟ ᱟᱨ ᱪᱮᱫ ᱦᱚᱸ ᱵᱟᱭ ᱛᱟᱦᱮᱱᱟ᱾ ᱪᱟᱨᱡᱟᱨ ᱥᱚᱠᱮᱴ ᱠᱚ ᱡᱚᱛᱚ ᱟᱹᱵᱤᱱ ᱪᱟᱨᱡᱟᱨ ᱠᱚ ᱠᱤᱨᱤᱧ ᱦᱩᱭ ᱟᱯᱮᱭᱟ ᱟᱯᱮ᱾ ᱛᱚ ᱱᱚᱣᱟ ᱡᱚᱠᱷᱚᱱ ᱤᱧᱤᱧ ᱠᱤᱨᱤᱧ ᱠᱮᱜᱼᱟ, ᱛᱤᱱᱟᱹᱜ ᱯᱟᱲᱟᱣ ᱞᱮᱱᱟ? ᱪᱟᱨᱡᱟᱨ ᱥᱚᱠᱮᱴ ᱥᱟᱞᱟᱜ ᱛᱮ 79,900, ᱢᱟᱱᱮ 80,000 ᱥᱟᱢᱛᱷᱤᱝ ᱥᱮᱴᱮᱨ ᱞᱮᱱᱟ᱾ ᱡᱩᱫᱤ ᱜᱟᱹᱰᱤ ᱨᱮᱭᱟᱜ ᱯᱮᱴᱨᱳᱞ ᱥᱮᱱᱚᱜ ᱦᱤᱡᱩᱜ ᱠᱚ ᱟᱨ ᱯᱟᱨᱴᱤ ᱡᱟᱦᱟᱸ ᱛᱤᱱᱟᱹᱜ ᱮᱢ ᱞᱮᱫ, ᱚᱱᱟ ᱯᱩᱭᱥᱟᱹ ᱠᱚ ᱦᱤᱥᱟᱹᱵᱚᱜᱼᱟ᱾ 80,000 ᱦᱤᱥᱟᱹᱵ ᱦᱩᱭᱩᱜᱼᱟ, ᱠᱤᱱᱛᱩ ᱱᱤᱛᱚᱜ ᱟᱭᱯᱷᱳᱱ 13 ᱦᱤᱡᱩᱜ ᱠᱟᱱᱟ 65,000 ᱨᱮ᱾ ᱢᱟᱱᱮ ᱤᱧ ᱠᱤᱨᱤᱧ 10 ᱫᱤᱱ ᱯᱚᱨᱮ 65,000 ᱛᱮ ᱤᱧ ᱡᱚᱴᱟᱣ ᱫᱤᱠᱩ ᱠᱚ ᱠᱤᱨᱤᱧ ᱠᱮᱜᱼᱟ, ᱟᱹᱰᱤ ᱠᱚᱥᱴᱚᱧ ᱵᱩᱡᱷᱟᱹᱣ ᱠᱮᱜᱼᱟ᱾ ᱢᱟᱱᱮ 20,000 ᱞᱚᱥ ᱛᱤᱧ, 15 ᱴᱩ 20,000᱾ ᱟᱨ ᱱᱚᱣᱟ ᱫᱚ ᱦᱩᱭᱩᱜ ᱠᱟᱱᱟ ᱮᱯᱚᱞ ᱢᱮᱠᱵᱩᱠ ᱯᱨᱳ M2 ᱪᱤᱯ ᱠᱟᱱᱟ, M2 latest ᱪᱤᱯ ᱠᱟᱱᱟ, ᱢᱟᱱᱮ M1 ᱦᱤᱡᱩᱜ ᱛᱟᱦᱮᱸ, ᱱᱚᱣᱟ ᱫᱚ M2 ᱠᱟᱱᱟ᱾ ᱛᱚ ᱡᱚᱠᱷᱚᱱᱮ ᱢᱮᱱ ᱠᱮᱫ ᱠᱤᱨᱤᱧᱮᱫ ᱠᱷᱟᱱ ᱫᱚᱧ M2 ᱜᱮ ᱵᱷᱟᱹᱜᱤᱭᱟ, M2 ᱜᱮ ᱦᱟᱛᱟᱣ ᱨᱮᱱᱟᱜ ᱚᱨᱰᱟᱨ ᱞᱟᱹᱭᱮᱫ ᱠᱚ ᱛᱟᱦᱮᱱᱤᱧ᱾ ᱟᱨ ᱱᱚᱣᱟ ᱵᱷᱤᱛᱤᱨ ᱨᱮ ᱠᱤᱪᱷᱩ ᱜᱟᱱ ᱠᱳᱞᱠᱟᱛᱟ ᱨᱮ ᱛᱟᱦᱮᱱ ᱡᱚᱠᱷᱚᱱ ᱪᱚᱠᱞᱮᱴ ᱫᱚᱦᱚ ᱵᱟᱠᱷᱨᱟ ᱡᱟᱭᱜᱟ ᱵᱟᱹᱧ ᱫᱚᱦᱚ ᱞᱮᱫᱼᱟ, ᱛᱚ ᱱᱚᱰᱮ ᱫᱚᱦᱚ ᱞᱮᱫᱟᱹᱧ᱾ ᱟᱨ ᱱᱚᱰᱮ ᱠᱤᱪᱷᱩ ᱜᱟᱱ ᱱᱚᱣᱟ ᱫᱚ ᱠᱚᱵᱷᱟᱨ ᱛᱟᱦᱮᱸ ᱞᱮᱱᱟ, ᱟᱨ ᱱᱚᱰᱮ ᱫᱚ ᱚᱱᱟ ᱨᱮᱭᱟᱜ ᱵᱤᱞ ᱢᱮᱱᱟᱜᱼᱟ᱾ ᱟᱨ ᱡᱮᱦᱮᱛᱩ ᱱᱚᱣᱟ ᱛᱤᱱᱟᱹᱜ ᱵᱤᱞ ᱦᱮᱡ ᱞᱮᱱᱟ ᱩᱭᱤᱛᱷ GST ᱠᱚᱛᱮ, 1 ᱞᱟᱠᱷ, ᱢᱟᱱᱮ ᱱᱚᱣᱟ ᱨᱮᱭᱟᱜ ᱫᱚ ᱦᱩᱭᱩᱜ ᱠᱟᱱᱟ 13 ᱤᱧᱪ ᱰᱤᱥᱯᱞᱮ ᱠᱟᱱᱟ, MacBook Pro, Apple M2 chip with 8 core CPU, 10 core GPU, R 16 GB RAM, ᱟᱨ ᱤᱱᱴᱟᱨᱱᱟᱞ ᱡᱟᱦᱟᱸ ᱥᱴᱳᱨᱮᱡᱽ ᱛᱟᱦᱮᱱᱟ 512 GB, ᱟᱨ ᱜᱨᱮ ᱠᱟᱞᱟᱨ ᱠᱟᱱᱟ ᱛᱤᱧ ᱱᱚᱣᱟ ᱫᱚ᱾ ᱟᱨ GST 12 12 24 25 ᱦᱟᱡᱟᱨ ᱴᱟᱠᱟ GST ᱟᱨ ᱤᱭᱟᱹ ᱠᱚ ᱞᱟᱜᱟᱣ ᱠᱟᱱᱟ᱾ ᱟᱨ ᱢᱤᱫᱴᱟᱝ SSD ᱤᱧ ᱟᱹᱜᱩ ᱟᱠᱟᱫᱟ, ᱚᱱᱟ ᱫᱚ ᱯᱟᱞᱩ ᱴᱷᱮᱱ ᱢᱮᱱᱟᱜᱼᱟ, ᱡᱟᱦᱟᱸ ᱫᱚ SSD ᱢᱟᱱᱮ ᱴᱨᱟᱵᱷᱮᱞ ᱥᱚᱢᱚᱭ ᱯᱷᱩᱴᱮᱡᱽ ᱠᱚ ᱛᱤᱧ ᱟᱞᱚ ᱰᱤᱞᱤᱴᱚᱜ ᱢᱟ᱾ ᱦᱟᱨᱰ ᱰᱤᱥᱠ ᱫᱚ ᱠᱟᱹᱴᱤᱡ ᱨᱤᱥᱠ ᱛᱟᱦᱮᱱ ᱜᱮᱭᱟ, ᱢᱟᱱᱮ ᱦᱟᱨᱰ ᱰᱤᱥᱠ ᱤᱭᱩᱡᱽ ᱫᱚ ᱢᱟᱱᱮ ᱢᱟᱲᱟᱝ ᱠᱚ ᱤᱭᱩᱡᱮᱫ ᱛᱟᱦᱮᱸᱫ, ᱱᱤᱛᱚᱜ ᱢᱟ ᱤᱭᱩᱡᱚᱜ ᱠᱟᱱᱟ, ᱠᱤᱱᱛᱩ ᱚᱱᱟ ᱥᱯᱤᱰ ᱵᱟᱭ ᱪᱟᱹᱞᱩᱜᱼᱟ᱾ ᱱᱚᱣᱟ ᱨᱮᱭᱟᱜ ᱡᱟᱦᱟᱸ ᱥᱯᱤᱰ ᱢᱮᱱᱟᱜᱼᱟ, ᱚᱱᱟ ᱥᱟᱞᱟᱜ ᱛᱮ ᱦᱟᱨᱰ ᱰᱤᱥᱠ ᱨᱮᱭᱟᱜ ᱥᱯᱤᱰ ᱵᱟᱭ, ᱥᱴᱳᱨᱮᱡᱽ ᱫᱚᱦᱚ ᱵᱟᱠᱷᱨᱟ ᱫᱚ ᱴᱷᱤᱠ ᱜᱮᱭᱟ ᱥᱴᱚᱠ, ᱵᱟᱴ SSD ᱫᱚ ᱢᱟᱱᱮ ᱚᱱᱟ ᱯᱷᱟᱥᱴ ᱜᱮᱭᱟ, ᱟᱨ ᱧᱩᱨᱩᱜ ᱨᱮᱦᱚᱸ ᱯᱷᱩᱴᱮᱡᱽ ᱛᱟᱯᱮ ᱵᱟᱭ ᱟᱫᱚᱜᱼᱟ ᱥᱮ ᱵᱟᱭ ᱠᱷᱟᱨᱟᱯᱚᱜᱼᱟ᱾ ᱥᱳ ᱱᱚᱣᱟ ᱤᱧ 4 ᱫᱤᱱ ᱜᱟᱱ ᱦᱩᱭᱮᱱᱟ ᱫᱚᱦᱚ ᱠᱟᱹᱫᱟᱹᱧ ᱤᱧ ᱥᱩᱨ ᱨᱮ, ᱠᱤᱱᱛᱩ ᱟᱹᱣᱨᱤᱧ ᱟᱱᱵᱚᱠᱥᱤᱝᱟ᱾ ᱟᱹᱰᱤ ᱮᱠᱥᱟᱭᱴᱮᱰ ᱤᱧ ᱛᱟᱦᱮᱸ ᱞᱮᱱᱟ᱾ ᱛᱚ ᱟᱫᱚ ᱚᱠᱟ ᱞᱮᱠᱟ, ᱥᱳ ᱱᱚᱰᱮ ᱪᱤᱱᱦᱟᱹ ᱢᱤᱫᱴᱟᱝ ᱛᱟᱦᱮᱸ ᱠᱚᱜᱼᱟ᱾ ᱟᱪᱪᱷᱟ, ᱱᱚᱰᱮ ᱠᱷᱚᱱ, ᱥᱳ ᱱᱚᱣᱟ ᱫᱚ ᱱᱚᱝᱠᱟ ᱪᱤᱱᱦᱟᱹ ᱠᱟᱱᱟ᱾ ᱟᱨ ᱪᱮᱫ ᱢᱮᱱᱟᱜᱼᱟ ᱱᱚᱣᱟ ᱵᱷᱤᱛᱟᱹᱨ ᱨᱮ? ᱱᱚᱣᱟ ᱵᱷᱤᱛᱟᱹᱨ ᱨᱮ ᱟᱨ ᱢᱤᱫᱴᱟᱝ, ᱟᱪᱪᱷᱟ, ᱟᱪᱪᱷᱟ, ᱠᱟᱹᱴᱤᱡ ᱠᱚᱵᱷᱟᱨ ᱦᱟᱱᱛᱮᱭᱮᱱᱟ᱾ ᱥᱳ ᱯᱷᱟᱭᱱᱟᱞᱤ ᱱᱚᱜᱼᱚᱭ ᱱᱚᱣᱟ ᱠᱟᱱᱟ, 13 ᱤᱧᱪ ᱠᱟᱱᱟ, ᱦᱩᱰᱤᱧ ᱥᱟᱭᱤᱡᱽ ᱠᱟᱱᱟ, ᱠᱤᱱᱛᱩ ᱴᱨᱟᱵᱷᱮᱞᱤᱝ ᱵᱟᱠᱷᱨᱟ ᱫᱚ ᱠᱚᱢᱯᱷᱚᱨᱴ ᱜᱮᱭᱟ᱾ ᱥᱳ ᱱᱚᱣᱟ ᱤᱧ ᱤᱭᱩᱴᱤᱭᱩᱵ ᱠᱚᱨᱮ ᱨᱤᱵᱷᱤᱭᱩ ᱧᱮᱞ ᱟᱠᱟᱫ, ᱱᱚᱝᱠᱟ ᱫᱚᱦᱚ ᱠᱟᱛᱮ ᱟᱥᱛᱮ ᱟᱥᱛᱮ ᱛᱮ ᱱᱚᱝᱠᱟ ᱛᱮᱠᱚ ᱚᱰᱚᱠᱟ᱾ ᱟᱨ ᱪᱮᱫ ᱥᱤᱞ ᱠᱚ ᱢᱮᱱᱟᱜᱼᱟ? ᱳ, ᱡᱤᱵᱚᱱ ᱨᱮ ᱚᱠᱚᱭ ᱮᱯᱚᱞ ᱨᱮᱭᱟᱜ ᱯᱨᱚᱰᱟᱠᱴ ᱮ ᱤᱭᱩᱡᱽ ᱟᱠᱟᱫᱼᱟ, ᱠᱤᱱᱛᱩ ᱮᱯᱚᱞ ᱤᱧᱟᱹᱜ ᱯᱷᱮᱵᱟᱨᱮᱴ ᱠᱟᱱᱟ ᱱᱤᱛᱚᱝ᱾ ᱪᱮᱫᱟᱜ ᱥᱮ ᱡᱚᱠᱷᱚᱱ ᱱᱚᱝᱠᱟ, ᱞᱟᱹᱭ ᱟᱯᱮ ᱠᱟᱹᱱᱟᱹᱧ᱾ ᱚ, ᱱᱚᱣᱟ ᱯᱟᱥᱴᱟ ᱨᱮ ᱢᱮᱱᱟᱜᱼᱟ᱾ ᱟᱪᱪᱷᱟ, ᱥᱟᱣᱩᱱᱰ ᱟᱹᱰᱤ ᱱᱟᱯᱟᱭ ᱟᱸᱡᱚᱢᱚᱜ ᱠᱟᱱᱟ ᱮᱯᱮᱞ ᱨᱮᱭᱟᱜ ᱯᱨᱚᱰᱟᱠᱴ ᱨᱮᱭᱟᱜ᱾ ᱱᱤᱛᱚᱝ ᱫᱚ ᱪᱤᱠᱟᱹᱭᱮᱱᱟ? ᱟᱪᱪᱷᱟ, ᱥᱳ ᱱᱚᱣᱟ ᱱᱚᱣᱟ ᱫᱷᱟᱨᱮ ᱵᱚᱱ ᱫᱚᱦᱚᱭᱟ᱾ ᱛᱟᱨᱯᱚᱨᱮ ᱱᱚᱣᱟ ᱫᱚ ᱟᱨᱮ ᱵᱟᱯ ᱨᱮ! ᱣᱟᱦ! ᱯᱮᱠᱮᱡᱤᱝ ᱯᱩᱨᱟᱹ ᱟᱹᱰᱤ ᱱᱟᱯᱟᱭ ᱠᱚ ᱠᱚᱨᱟᱣ ᱠᱟᱫᱟ᱾ ᱟᱪᱪᱷᱟ, ᱱᱚᱣᱟ ᱵᱚᱱ ᱱᱚᱣᱟ ᱫᱷᱟᱨᱮ ᱨᱮᱵᱚᱱ ᱫᱚᱦᱚ ᱦᱟᱛᱟᱲ ᱠᱟᱜᱼᱟ, ᱥᱟᱢᱟᱝ ᱨᱮ ᱫᱚᱦᱚ ᱦᱩᱭᱩᱜᱼᱟ᱾ ᱮᱱᱤ, ᱪᱮᱫ ᱦᱚᱸ ᱵᱟᱢ ᱞᱟᱹᱭᱮᱫ ᱫᱚ? Any good this? ᱟᱨ ᱱᱚᱣᱟ ᱫᱚ ᱪᱟᱨᱡᱤᱝ ᱟᱰᱟᱯᱴᱟᱨ ᱠᱟᱱᱟ, Type C to Type C. Congratulations. ᱟᱨ ᱱᱚᱣᱟ ᱫᱚ ᱠᱤᱪᱷᱤ ᱜᱟᱱ, ᱢᱟᱱᱮ ᱵᱟᱰᱟᱭᱟᱠᱚ ᱟᱞᱮ ᱨᱩᱢ ᱨᱮ ᱵᱟᱨ ᱯᱮ ᱦᱚᱲ ᱠᱚ ᱛᱟᱦᱮᱱ ᱠᱟᱱᱟ ᱮᱯᱮᱞ ᱵᱟᱞᱟ, ᱛᱚ ᱟᱠᱚᱣᱟᱜ ᱡᱟᱦᱟᱸᱭ ᱮᱱᱰᱨᱚᱭᱮᱰ ᱯᱷᱳᱱ ᱢᱮᱱᱟᱜᱼᱟ, ᱟᱠᱚᱣᱟᱜ ᱯᱷᱳᱱ ᱨᱮ ᱞᱟᱜᱟᱣ ᱠᱟᱛᱮ ᱵᱟᱨᱭᱟ ᱠᱚ ᱵᱷᱮᱡᱟ ᱟᱠᱚᱣᱟ ᱜᱮᱭᱟ᱾ ᱳᱠᱮ, ᱥᱴᱤᱠᱟᱨ, ᱱᱚᱣᱟ ᱫᱚ ᱮᱠᱪᱩᱭᱮᱞ ᱨᱮᱫᱚ ᱮᱯᱮᱞ ᱯᱟᱵᱽᱞᱤᱥᱤᱴᱤ ᱠᱚᱨᱟᱣ ᱵᱟᱠᱷᱨᱟ᱾ ᱵᱟᱠᱷᱨᱟ᱾ ᱱᱚᱣᱟ ᱠᱚᱫᱚ ᱠᱤᱪᱷᱩ ᱜᱟᱱ ᱜᱟᱭᱤᱰ ᱯᱮᱯᱟᱨᱥ ᱠᱚ ᱢᱮᱱᱟᱜᱼᱟ᱾ ᱟᱨ ᱪᱮᱫ ᱢᱮᱱᱟᱜᱼᱟ ᱱᱚᱣᱟ ᱨᱮᱦᱚᱸ? ᱯᱟᱞᱮ ᱠᱤᱪᱷᱩ ᱜᱟᱱ ᱥᱴᱤᱠᱟᱨ ᱜᱮ ᱱᱟᱜ ᱢᱮᱱᱟᱜᱼᱟ, ᱵᱟᱹᱧ ᱚᱰᱚᱠ ᱫᱟᱲᱮᱭᱟᱜ ᱠᱟᱱᱟ᱾ ᱪᱮᱫ ᱪᱚ ᱢᱮᱱᱟᱜ, ᱵᱟᱹᱧ ᱴᱷᱤᱠᱟᱹᱭᱮᱫᱼᱟ᱾ ᱱᱚᱣᱟ ᱵᱷᱤᱛᱤᱨ ᱨᱮ ᱚᱰᱚᱠ ᱠᱟᱛᱮ ᱤᱧ ᱧᱮᱞᱟ ᱛᱟᱭᱚᱢ ᱛᱮ᱾ ᱟᱨ ᱱᱚᱣᱟ ᱫᱚ ᱪᱟᱨᱡᱟᱨ ᱟᱰᱟᱯᱴᱟᱨ, ᱱᱚᱣᱟ ᱡᱟᱦᱟᱸ ᱪᱟᱨᱡᱟᱨ ᱠᱟᱱᱟ, ᱚᱱᱟ ᱟᱰᱟᱯᱴᱟᱨ ᱠᱟᱱᱟ᱾ ᱟᱨ ᱟᱹᱰᱤ ᱦᱩᱰᱤᱧ ᱜᱮᱭᱟ, ᱯᱷᱳᱱ ᱥᱟᱭᱤᱡᱽ ᱨᱮᱭᱟᱜ ᱠᱟᱱᱟ᱾ ᱛᱚ ᱠᱤᱱᱛᱩ ᱣᱮᱴ ᱫᱚ ᱟᱹᱰᱤ ᱣᱮᱴ ᱜᱮᱭᱟ᱾ ᱟᱨ ᱱᱚᱣᱟ ᱵᱷᱤᱛᱤᱨ ᱨᱮ ᱪᱮᱫ ᱢᱮᱱᱟᱜᱼᱟ? ᱪᱮᱫ ᱦᱚᱸ ᱵᱟᱹᱱᱩᱜ ᱟᱹᱱᱤᱡ ᱱᱚᱣᱟ ᱵᱷᱤᱛᱤᱨ ᱨᱮ ᱯᱟᱞᱮ᱾ ᱟᱪᱪᱷᱟ, ᱧᱮᱞ ᱵᱤᱱ᱾ ᱵᱟᱝᱟ, ᱵᱟᱹᱱᱩᱜᱼᱟ ᱯᱟᱞᱮ ᱪᱮᱫ ᱦᱚᱸ᱾ ᱱᱚᱣᱟ ᱫᱚ ᱠᱚᱵᱷᱟᱨ ᱛᱮᱫ ᱠᱟᱱᱟ᱾ ᱟᱪᱪᱷᱟ, ᱱᱤᱛᱚᱝ ᱫᱚ ᱞᱮᱯᱴᱚᱯ ᱵᱚᱱ ᱠᱷᱩᱞᱟᱹᱣ ᱞᱮᱜᱮ᱾ ᱥᱳ, ᱱᱚᱣᱟ ᱫᱚ ᱚᱠᱟ ᱞᱮᱠᱟ ᱠᱚ ᱠᱷᱩᱞᱟᱹᱭᱟ? ᱟᱪᱪᱷᱟ, ᱳᱠᱮ᱾ ᱯᱩᱨᱟᱹ, ᱣᱟᱦ, ᱣᱟᱦ, ᱣᱟᱦ᱾ ᱟᱹᱰᱤ ᱫᱩᱞᱟᱹᱲ ᱥᱟᱞᱟᱜ ᱛᱮᱠᱚ ᱯᱮᱠᱤᱝ ᱟᱠᱟᱫᱼᱟ᱾ ये लोगों का लैपटॉप। Congratulations, bro. ᱱᱚᱣᱟ ᱫᱚ ᱱᱚᱝᱠᱟ ᱯᱮᱠᱮᱡᱤᱝ ᱢᱮᱱᱟᱜᱼᱟ᱾ ᱠᱷᱩᱞᱟᱹᱣ ᱥᱚᱢᱚᱭ ᱜᱮ ᱮᱯᱮᱞ ᱦᱮᱡ ᱮᱱᱟ, ᱧᱮᱞ ᱯᱮ᱾ ᱣᱟᱦ! ᱚᱱ ᱮᱱᱟ ᱟᱡ ᱟᱡ ᱛᱮᱜᱮ᱾ ᱚᱱ ᱦᱚᱪᱚᱣᱟᱜ ᱠᱚ ᱠᱤᱪᱷᱩ ᱜᱷᱟᱹᱲᱤᱡ ᱴᱟᱭᱤᱢ ᱵᱚᱱ ᱮᱢᱟᱜᱟᱜᱼᱟ᱾ ᱳᱠᱮ᱾ MacBook Pro. ᱪᱮᱫ ᱦᱚᱸ ᱵᱟᱭ ᱢᱤᱛᱟᱹᱧ ᱠᱟᱱ ᱫᱚ᱾ ᱦᱟᱭ, ᱦᱮᱞᱳ᱾ ᱦᱟᱯᱮ, ᱚᱱ ᱦᱚᱪᱚᱣᱟᱜ ᱢᱮ᱾ ᱟᱪᱪᱷᱟ, ᱟᱪᱪᱷᱟ᱾ ᱦᱮᱸ? ᱱᱚᱢᱚᱥᱠᱟᱨ᱾ ᱥᱮ ᱪᱮᱫ ᱚᱞ ᱞᱮᱱᱟ? ᱱᱚᱢᱚᱥᱛᱮ᱾ ᱱᱚᱢᱚᱥᱛᱮ᱾ ᱦᱮᱞᱳ᱾ ᱱᱚᱜᱼᱚᱭ ᱦᱮᱞᱳ᱾ ᱱᱚᱣᱟ ᱫᱚ ᱞᱳᱜᱳ ᱥᱮ ᱪᱮᱫ? ᱪᱮᱫ ᱚᱞ ᱟᱠᱟᱱᱟ? ᱦᱮᱞᱳ᱾ ᱦᱮᱞᱳ᱾ ᱦᱟᱭ, ᱦᱟᱭ᱾ ᱟᱪᱪᱷᱟ, ᱡᱚᱛᱚ ᱞᱮᱝᱜᱩᱭᱮᱡᱽ ᱛᱮ ᱦᱮᱞᱳᱭ ᱞᱟᱹᱭᱮᱜᱼᱟ, ᱵᱩᱡᱷᱟᱹᱣ ᱥᱮ? ᱵᱩᱡᱷᱟᱹᱣ ᱠᱮᱜᱼᱟᱢ? ᱱᱚᱣᱟ ᱪᱟᱭᱱᱟ᱾ ᱟᱨ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱳᱠᱮ, ᱥᱚᱢᱡᱷᱚ ᱱᱟᱦᱤ? ᱳᱠᱮ᱾ ᱵᱟᱥ ᱠᱟᱨᱳ ᱵᱷᱟᱭ, ᱵᱟᱥ ᱠᱟᱨᱳ᱾ ᱯᱩᱨᱟᱹ ᱢᱟᱱᱮ ᱡᱟᱦᱟᱸ ᱛᱤᱱᱟᱹᱜ ᱠᱟᱱᱴᱨᱤ ᱢᱮᱱᱟᱜᱼᱟ, ᱡᱚᱛᱚ ᱨᱮᱭᱟᱜ ᱥᱟᱱᱛᱟᱲ ᱛᱮ, ᱥᱟᱱᱛᱟᱲ ᱛᱮ ᱫᱮᱠᱷᱟᱣ ᱢᱮ᱾ ᱵᱟᱭ ᱵᱟᱲᱟᱭᱟ ᱚᱱᱟ ᱦᱚᱸ, ᱴᱷᱤᱠ ᱜᱮᱭᱟ᱾ ᱳᱠᱮ, ᱱᱚᱣᱟ ᱞᱮᱯᱴᱚᱯ ᱢᱮᱱᱟᱜᱼᱟ᱾ ᱟᱪᱪᱷᱟ, ᱦᱮᱸ, ᱤᱝᱞᱤᱥ, ᱳᱠᱮ᱾ ᱟᱨ ᱳᱠᱮ, ᱪᱮᱫ ᱢᱮᱱᱟᱜᱼᱟ ᱞᱮᱯᱴᱚᱯ ᱥᱟᱭᱤᱰ ᱨᱮᱵᱚᱱ ᱧᱮᱞᱟ᱾ ᱱᱚᱰᱮ ᱴᱟᱭᱤᱯ ᱥᱤ ᱵᱟᱨᱭᱟ ᱯᱳᱨᱴ ᱮ ᱮᱢᱮᱜᱼᱟ ᱤᱭᱟᱹ ᱨᱮᱭᱟᱜ, ᱟᱨ ᱱᱚᱰᱮ ᱪᱟᱨᱡᱟᱨ ᱦᱚᱸ ᱴᱟᱭᱤᱯ ᱥᱤ ᱜᱮ, ᱟᱨ ᱟᱯᱮ ᱱᱚᱰᱮ ᱯᱮ ᱠᱟᱱᱮᱠᱴ ᱫᱟᱲᱮᱭᱟᱜᱼᱟ ᱡᱟᱦᱟᱱᱟᱜ SSD ᱠᱚ, ᱦᱟᱨᱰ ᱰᱤᱥᱠ ᱠᱚ᱾ ᱱᱚᱣᱟ ᱫᱚ ᱮᱭᱟᱨᱯᱳᱨᱴ ᱡᱮᱠ ᱮ ᱮᱢᱮᱜᱼᱟ᱾ ᱵᱟᱥ ᱤᱱᱟᱹᱜ ᱜᱮ, ᱟᱨ ᱥᱤᱢᱯᱚᱞ, ᱟᱨ ᱪᱮᱫ ᱦᱚᱸ ᱵᱟᱹᱱᱩᱜ ᱟᱹᱱᱤᱡ ᱱᱚᱣᱟ ᱨᱮ᱾ ᱟᱨ ᱟᱹᱰᱤ ᱞᱳ ᱣᱮᱴ ᱜᱮᱭᱟ ᱟᱨ ᱯᱟᱛᱞᱟ ᱜᱮᱭᱟ, ᱥᱟᱵ ᱵᱟᱠᱷᱨᱟ ᱟᱹᱰᱤ ᱵᱷᱟᱜᱮ ᱵᱩᱡᱷᱟᱹᱜ ᱠᱟᱱᱟ᱾ ᱛᱚ ᱤᱱᱟᱹᱜ ᱜᱮ ᱛᱟᱦᱮᱸ ᱞᱮᱱᱟ᱾ ᱥᱳ ᱱᱚᱣᱟ ᱱᱟᱦᱟᱜ ᱤᱧᱟᱹᱜ ᱟᱯᱷᱨᱤᱠᱟ ᱴᱨᱤᱯ ᱨᱮᱱᱟᱜ ᱵᱷᱤᱰᱤᱭᱳ ᱮᱰᱤᱴᱤᱝ ᱵᱟᱠᱷᱨᱟ ᱤᱧ ᱤᱭᱩᱡᱟ᱾ ᱡᱚᱠᱷᱚᱱ ᱥᱟᱱᱡᱩ ᱵᱷᱟᱭ ᱯᱷᱟᱥᱴ ᱱᱚᱰᱮ ᱟᱹᱜᱩ ᱞᱮᱜᱼᱟ ᱤᱭᱟᱹ ᱢᱮᱠ, ᱮᱯᱚᱞ ᱨᱮᱭᱟᱜ ᱢᱮᱠ ᱟᱹᱜᱩ ᱞᱮᱜᱼᱟ, M1, ᱡᱟᱦᱟᱸ ᱚᱱᱟ CPU ᱛᱟᱦᱮᱱ ᱠᱟᱱᱟ, ᱚᱱᱟ ᱤᱭᱩᱡᱽ ᱮᱫ ᱛᱟᱦᱮᱱ, ᱟᱹᱰᱤ ᱯᱷᱟᱥᱴ ᱛᱟᱦᱮᱸ ᱞᱮᱱᱟ᱾ ᱟᱨ ᱚᱱᱟ ᱱᱤᱛᱚᱝ ᱤᱭᱩᱡᱟᱨ ᱦᱟᱺᱰᱤ ᱦᱩᱭ ᱟᱠᱟᱱᱟ ᱤᱧ᱾ ᱛᱚ ᱱᱤᱛᱚᱝ ᱤᱧ ᱣᱤᱱᱰᱳᱡᱽ ᱯᱟᱥᱴᱟ ᱟᱨ ᱵᱟᱭ ᱥᱮᱱᱚᱜ ᱠᱟᱹᱱᱟᱹᱧ, ᱚᱱᱟ ᱠᱷᱟᱹᱛᱤᱨ ᱱᱚᱣᱟᱧ ᱟᱹᱜᱩ ᱠᱮᱫᱼᱟ, ᱪᱮᱫᱟᱜ ᱥᱮ ᱤᱧ ᱴᱷᱮᱱ ᱟᱭᱯᱷᱳᱱ ᱦᱚᱸ ᱢᱮᱱᱟᱜᱼᱟ᱾ ᱛᱚ ᱤᱠᱳᱥᱤᱥᱴᱮᱢ ᱵᱷᱤᱛᱟᱹᱨ ᱨᱤᱧ ᱵᱚᱞᱚ, ᱤᱡᱤᱞᱤ ᱤᱠᱳᱥᱤᱥᱴᱮᱢ ᱮᱯᱚᱞ ᱨᱮᱭᱟᱜ ᱤᱧ ᱤᱭᱩᱡᱽ ᱫᱟᱲᱮᱭᱟᱜᱼᱟ᱾ ᱛᱚ ᱚᱱᱟ ᱠᱷᱟᱹᱛᱤᱨ ᱵᱷᱤᱰᱤᱭᱳ ᱮᱰᱤᱴᱤᱝ ᱠᱚ ᱟᱹᱰᱤ ᱞᱚᱜᱚᱱᱤᱧ ᱠᱚᱨᱟᱣ ᱫᱟᱲᱮᱭᱟᱜᱼᱟ, ᱢᱟᱱᱮ ᱨᱮᱱᱰᱟᱨᱤᱝ ᱠᱚ, ᱚᱱᱟ ᱠᱷᱟᱹᱛᱤᱨ᱾ ᱟᱨ ᱟᱯᱷᱨᱤᱠᱟ ᱴᱨᱤᱯ ᱱᱟᱦᱟᱜ ᱤᱧᱟᱹᱜ 17 ᱛᱟᱹᱨᱤᱠᱷ ᱱᱟᱦᱟᱜ ᱤᱧ ᱥᱴᱟᱨᱴ ᱮᱜᱼᱟ ᱵᱟᱨᱤᱯᱟᱫᱟ ᱠᱷᱚᱱ᱾ ᱥᱳ ᱚᱠᱚᱭ ᱠᱚ ᱫᱷᱚᱨᱚ ᱤᱧ ᱥᱟᱞᱟᱜ ᱞᱟᱥᱴ ᱴᱟᱭᱤᱢ ᱧᱮᱯᱮᱞᱚᱜ ᱥᱟᱱᱟᱭᱮᱫ ᱯᱮᱭᱟ, ᱛᱚ ᱛᱟᱺᱜᱤ ᱨᱤᱧ ᱛᱟᱦᱮᱱᱟ ᱵᱚᱥ ᱥᱴᱚᱯ ᱨᱮ᱾ ᱰᱮᱴ ᱢᱟᱱᱮᱧ ᱞᱟᱹᱭ ᱠᱮᱜᱼᱟ, ᱵᱟᱴ ᱴᱟᱭᱢᱤᱝ ᱱᱟᱦᱟᱜ ᱤᱧ ᱢᱮᱱᱥᱚᱱᱟ ᱱᱟᱦᱟᱜ ᱱᱮᱠᱥᱴ ᱵᱷᱤᱰᱤᱭᱳ ᱨᱮ, ᱧᱮᱞ ᱤᱫᱤ ᱯᱮ᱾ ᱱᱤᱛᱚᱜ ᱩᱨᱢᱤᱞᱟ ᱵᱟᱭ ᱵᱟᱲᱟᱭᱟ ᱡᱮ ᱞᱮᱯᱴᱚᱯ ᱤᱧ ᱟᱹᱜᱩ ᱟᱠᱟᱫᱼᱟ ᱢᱮᱱᱛᱮ, ᱟᱨ ᱱᱚᱣᱟ ᱱᱟᱦᱟᱜ ᱤᱧ ᱤᱫᱤᱭᱮ ᱠᱟᱱᱟ, ᱠᱟᱹᱴᱤᱡ ᱯᱨᱟᱝᱠ ᱧᱚᱜᱮᱭᱟ ᱵᱚᱱ᱾ ᱨᱤᱞᱥ ᱵᱮᱱᱟᱣ᱾ ᱢᱟᱱᱤ? এটা কার? তার মানে? କାରଣ ଏଇଟା ରୁମରେ ଦେଖିଲେ ଯେ ସେ ତୋ ରୁମରେ ଥିଲା। ଖାଲି କୂଳଟା ନେଇছিস? ଖାଲି କୂଳଟା ଯେ କିଏ ଆଣିବ ଖାଲି କୂଳ ଏଟା? M2ଟା ଏଟା, ଏଟା ବାରିପଦାରେ କେହି ବି ଆଣି ନାହାନ୍ତି ଏତେ ଯାଏ। କିଏ ଆଣିବେ? ତୁ ଆଣିବ। କୁହ, ମଜାକ କରୁଛି, ମୋ ପାଇଁ ଆଣିଛ ନା? ମୁଁ କୋଉଟା ଆଣିବି? ମୁଁ ତ ଆଣିନି। କାହାର ତାର ମାନେ? କେଡ଼େ କୂଳ? କାହାର? ଆଉ ଖୋଲିକି ଦେବୁ, ଆଉ। ଓଜନଟା ଅଛି। ଅଛି ନା କି ପଥର ପଡ଼ିଛି? ଧୀରେ କଥା। କାହାର ଲୋ? ୱାଓ। ᱨᱟᱹᱯᱩᱫ ᱟᱢ, ᱨᱟᱹᱯᱩᱫ ᱟᱢ᱾ ᱠᱷᱩᱞᱟᱹ ᱦᱮᱡ᱾ ᱠᱟᱨᱴᱟ? ᱟᱢ ᱜᱮ ᱵᱚᱞᱮ ᱠᱷᱩᱞᱟᱹᱣ ᱛᱟᱢ ᱠᱟᱱᱟ ᱱᱚᱜᱼᱚᱭ᱾ ᱦᱮᱸ᱾ ᱠᱟᱨᱴᱟ ᱫᱚ? ᱟᱫᱚ ᱜᱤᱯᱷᱴ ᱮᱢ ᱢᱮᱱ ᱞᱟᱹᱜᱤᱫ᱾ ମୁଁ ଆଣି ନାହିଁ। ସଞ୍ଜୁ ଭାଇର ନା? ନା ପାଲୁ ଭାଇର? କାହାର ଲୋ? କିଏ ଆଣିଛି? ତୁ ଆଣିଛୁ? ତୁ ଆଣିଛୁ? ହଁ। ତୁ ଆଣିଛୁ? ତୁ ଆପଲ କୋଉଠୁ ଆଣିଲୁ? ମୁଁ ଯାଇଥିଲି କୋଲକାତା ନା, ଜାଣି ନାହିଁ। ତ ମୁଁ ଏଇଟା ନେବି। ନୂଆ ଖୁସି ତ ଦେଖ। ନା, ମୁଁ ନେବି। वाह, कितना अच्छा। କେତେ ସୁନ୍ଦର ଦେଖାଉଛି ଆରେ। ୱାଓ, ବଢ଼ିଆ ହେଇଛି। କେତେ ପଡ଼ିଲା? ଏଟା 1,65,000। ହଁ। ମୋର ବି ଆପଲ ଅଛି ଯେ, ମୋ ମୋବାଇଲ ଦେ। ᱤᱧᱟᱹᱜ ᱦᱚᱸ ᱟᱯᱚᱞ ᱢᱮᱱᱟᱜᱼᱟ ᱱᱚᱣᱟ᱾ ଦେଖ, ଖୁସି ତ ଦେଖ ଘରକା। ᱱᱚᱣᱟ ᱫᱚ ᱤᱧᱟᱹᱜ ᱤᱧᱡᱤᱱᱤᱭᱟᱨᱤᱝ ᱥᱴᱩᱰᱮᱱᱴ ᱟᱜ ᱫᱚᱨᱠᱟᱨ, ᱟᱢᱟᱜ ᱫᱚ ᱪᱮᱫ ᱫᱚᱨᱠᱟᱨ ᱢᱟᱥᱮ? ᱱᱚᱣᱟ ᱫᱚ ᱵᱷᱤᱰᱤᱭᱳ ᱮᱰᱤᱴᱤᱝ ᱵᱟᱠᱷᱨᱟ᱾ ᱤᱧᱡᱤᱱᱤᱭᱟᱨ ᱥᱴᱩᱰᱮᱱᱴ ᱫᱚ ᱚᱱᱟ ᱤᱭᱟᱹ ᱨᱮᱭᱟᱜ, ᱟᱵᱚ ᱡᱟᱦᱟᱸ ᱱᱚᱨᱢᱟᱞ ᱣᱤᱱᱰᱳᱡᱽ ᱨᱮᱭᱟᱜ ᱢᱤᱫᱴᱟᱝ 30,000᱾ ᱵᱟᱝ᱾ ᱚᱞᱚᱜ ᱜᱮ ᱵᱟᱭ ᱯᱟᱲᱦᱟᱜᱼᱟ, ᱤᱭᱟᱹ ᱜᱮᱛᱟᱭ, ᱰᱤᱯᱞᱳᱢᱟ ᱜᱮᱛᱟᱭ 5 ᱵᱚᱨᱥᱚ ᱜᱟᱱᱮ ᱠᱚᱱᱴᱤᱱᱤᱭᱩ ᱠᱟᱜᱼᱟ᱾ ᱦᱚᱸ, 5 ᱵᱚᱨᱥᱚ ᱦᱚᱭᱮছে᱾ ᱰᱤᱯᱞᱳᱢᱟ ᱪᱟᱵᱟ ᱵᱟᱠᱷᱨᱟ ᱢᱟᱱᱮ ᱛᱟᱨ 5 ᱵᱚᱨᱥᱚ, ᱦᱚᱲ 3 ᱥᱮᱨᱢᱟ ᱨᱮᱠᱚ ᱪᱟᱵᱟᱭᱟ, ᱩᱱᱤ 5 ᱵᱚᱨᱥᱚ ᱨᱮ ᱪᱟᱵᱟᱭᱟ᱾ କାହିଁକି ମୋ ଫ୍ରେଣ୍ଡ ମାନଙ୍କୁ ମିଛଟା କହୁଛୁ କହ ନା? ᱦᱮᱸ, ᱴᱷᱤᱠ ᱜᱮᱭᱟ᱾ ᱦᱚᱸ, ᱟᱢ ᱫᱚ ᱵᱮᱥ ᱜᱮᱢ ᱩᱞᱩᱜᱼᱟ, ᱴᱷᱤᱠ ᱜᱮᱭᱟ, ᱟᱹᱰᱤ ᱢᱟᱲᱟᱝ ᱥᱮᱫ ᱮᱢ ᱪᱟᱞᱟᱜᱼᱟ᱾ ᱪᱚᱞᱚ, ᱨᱤᱞᱥ ᱵᱮᱱᱟᱣ ᱢᱮ᱾ ᱥᱮᱛᱟᱜ ᱠᱷᱚᱱ ᱨᱤᱞᱥ ᱮ ᱵᱮᱱᱟᱣᱟ᱾ ᱡᱚᱠᱷᱚᱱ ᱨᱩᱢ ᱨᱮ ᱛᱟᱦᱮᱱᱟ, ᱡᱚᱠᱷᱚᱱ ᱨᱩᱢ ᱨᱮ ᱛᱟᱦᱮᱱᱟ, ᱪᱮᱫ ᱦᱚᱸ ᱵᱟᱭ ᱪᱤᱠᱟᱹᱭᱟ, ᱥᱩᱫᱷᱩ ᱢᱮᱠᱟᱯ ᱟᱭ, ᱨᱤᱞ ᱮ ᱵᱮᱱᱟᱣᱟ, ᱵᱟᱥ᱾ ᱢᱮᱠᱟᱯ ᱜᱮ ᱦᱮᱡ ᱮᱱᱟ ᱠᱤ? ᱚ, ᱛᱮᱦᱮᱧ ᱜᱮ ᱵᱟᱭ ᱢᱮᱠᱟᱯ ᱟᱠᱟᱱᱟ, ᱥᱚᱨᱤ, ᱴᱟᱭᱤᱢ ᱵᱟᱭ ᱧᱟᱢ ᱟᱠᱟᱫᱟ᱾ ᱟᱨ ᱫᱤᱱ ᱥᱟᱨᱟ ᱨᱮ ᱚᱵᱚᱥᱛᱟ ᱛᱟᱭ ᱧᱮᱞ᱾ ᱟᱢ ᱧᱮᱞ᱾ ᱟᱯᱷᱨᱤᱠᱟ ᱪᱟᱞᱟᱜ ᱵᱟᱠᱷᱨᱟ ᱯᱟᱞᱮ ᱟᱹᱜᱩ ᱠᱟᱜᱼᱟᱭ᱾ ᱦᱳᱭ, ᱟᱯᱷᱨᱤᱠᱟ ᱵᱟᱠᱷᱨᱟ ᱜᱮ᱾ ᱚ᱾ ᱟᱯᱮ ᱠᱩᱢᱵᱽᱲᱩ ᱠᱟᱱᱟ ᱟᱯᱷᱨᱤᱠᱟ ᱦᱚᱲ ᱠᱚ᱾ ᱠᱩᱢᱵᱽᱲᱩ ᱠᱟᱱᱟ? ᱤᱧ ᱢᱟ ᱟᱯᱮ ᱪᱮᱛᱟᱱ ᱨᱮᱜᱮ ᱵᱚᱛᱚᱨ ᱢᱮᱱᱟᱜᱼᱟ᱾ ᱟᱯᱷᱨᱤᱠᱟ ᱦᱚᱲ ᱫᱚᱠᱚ ᱠᱩᱢᱵᱽᱲᱩᱭᱟ ᱪᱮ ᱵᱟᱝᱟ? ᱧᱤᱫᱟᱹᱧ ᱡᱟᱹᱯᱤᱫ ᱠᱟᱜᱼᱟ, ᱱᱩᱠᱩ ᱫᱚᱠᱚ ᱠᱩᱢᱵᱽᱲᱩᱭᱤᱧ ᱜᱮᱭᱟ᱾ ᱟᱞᱮ ᱦᱚᱸᱞᱮ ᱟᱯᱷᱨᱤᱠᱟ ᱦᱚᱲ ᱠᱟᱱᱟᱞᱮ᱾ ᱟᱯᱷᱨᱤᱠᱟ ᱦᱚᱲ ᱠᱟᱱᱟᱞᱮ ᱫᱩ᱾ ᱧᱮᱞᱮᱫᱼᱟ ᱯᱮ? ᱚᱱᱟ ᱫᱚ ᱩᱠᱩ ᱠᱟᱛᱮᱧ ᱫᱚᱦᱚᱭᱟ ᱵᱟᱠᱥᱚ ᱨᱮ ᱛᱤᱧ᱾ ᱵᱟᱠᱥᱚ ᱨᱮ᱾ ᱪᱚᱞᱚ, ᱵᱷᱤᱰᱤᱭᱳ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱟᱯᱷᱨᱤᱠᱟ ᱴᱨᱤᱯ ᱛᱤᱧ ᱛᱟᱺᱜᱤ ᱯᱮ᱾ ᱵᱟᱭ ᱵᱟᱭ᱾